ᱡᱚᱦᱟᱨ᱾ ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱱᱤᱭᱟᱹ ᱱᱟᱪᱟᱨ ᱜᱷᱟᱨᱚᱸᱡᱽ ᱩᱢᱟᱹᱨᱚᱢ ᱪᱮᱱᱮᱞ ᱠᱷᱚᱡ ᱤᱧ ᱜᱮ ᱨᱟᱯᱷᱟᱭᱮᱞ ᱢᱩᱨᱢᱩ ᱟᱯᱮ ᱥᱟᱱᱟᱢ ᱠᱚ ᱡᱚᱦᱟᱨ ᱟᱯᱮ ᱠᱟᱱᱟ᱾ ᱛᱮᱦᱮᱧ ᱫᱚ ᱤᱧ ᱫᱚ ᱱᱤᱭᱟᱹ ᱤᱭᱟᱹᱛᱮ ᱱᱤᱭᱟᱹ ᱵᱷᱤᱰᱤᱭᱳᱧ ᱵᱮᱱᱟᱣ ᱮᱫᱟ, ᱥᱟᱹᱨᱤ ᱫᱩᱞᱟᱹᱲ ᱫᱚ ᱱᱮᱛᱟᱨ ᱢᱮᱱᱟᱜᱼᱟ ᱥᱮ ᱵᱟᱹᱱᱩᱜᱼᱟ? ᱥᱟᱹᱨᱤ ᱫᱩᱞᱟᱹᱲ, ᱧᱮᱞ ᱯᱮ, ᱫᱩᱞᱟᱹᱲ ᱫᱚ ᱟᱭᱢᱟ ᱨᱚᱠᱚᱢ ᱦᱩᱭ ᱫᱟᱲᱮᱭᱟᱜᱼᱟ᱾ ᱤᱥᱚᱨᱟᱜ ᱫᱩᱞᱟᱹᱲ ᱫᱚ ᱵᱷᱚᱠᱛᱚ ᱟᱨ ᱤᱥᱚᱨ ᱴᱷᱮᱱ ᱛᱟᱦᱮᱱᱟ, ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱥᱨᱚᱫᱷᱟ ᱫᱩᱞᱟᱹᱲ᱾ ᱟᱨ ᱜᱩᱨᱩ ᱟᱨ ᱥᱤᱥᱥᱚᱣᱟᱜ ᱫᱩᱞᱟᱹᱲ ᱛᱟᱦᱮᱱᱟ᱾ ᱛᱟᱨᱯᱚᱨ ᱜᱚᱜᱚ ᱟᱨ ᱵᱟᱵᱟ, ᱜᱚ ᱵᱟᱵᱟ ᱟᱨ ᱜᱤᱫᱽᱨᱟᱹᱣᱟᱜ ᱫᱩᱞᱟᱹᱲ, ᱚᱱᱟ ᱫᱚ ᱦᱩᱭᱩᱜ ᱠᱟᱱᱟ ᱢᱟᱢᱛᱟ ᱫᱩᱞᱟᱹᱲ᱾ ᱧᱮᱞ ᱯᱮ, ᱱᱤᱭᱟᱹ ᱫᱷᱟᱹᱨᱛᱤ ᱨᱮ ᱛᱤᱱᱟᱹᱜ ᱫᱩᱞᱟᱹᱲ ᱢᱮᱱᱟᱜᱼᱟ, ᱥᱟᱹᱨᱤ ᱫᱩᱞᱟᱹᱲ ᱫᱚ, ᱥᱟᱹᱨᱤ ᱫᱩᱞᱟᱹᱲ ᱨᱮᱭᱟᱜ ᱤᱭᱟᱹᱛᱮᱧ ᱵᱮᱱᱟᱣ ᱮᱫᱟ᱾ ᱧᱮᱞ ᱯᱮ, ᱱᱤᱭᱟᱹ ᱨᱮ ᱮᱢᱚᱱ ᱦᱩᱭᱩᱜᱼᱟ, ᱡᱮᱢᱚᱱ ᱟᱢ ᱢᱤᱫ ᱦᱚᱲ, ᱡᱮᱢᱚᱱ ᱫᱩᱞᱟᱹᱲ ᱫᱚ ᱟᱭᱢᱟ ᱨᱚᱠᱚᱢ ᱦᱩᱭ ᱫᱟᱲᱮᱭᱟᱜᱼᱟ᱾ ᱡᱩᱨᱤᱯᱟᱹᱨᱤ ᱨᱮ ᱫᱩᱞᱟᱹᱲ ᱦᱩᱭᱩᱜᱼᱟ, ᱚᱱᱟ ᱫᱩᱞᱟᱹᱲ ᱫᱚ ᱢᱚᱛᱞᱚᱵ ᱯᱟᱨᱢᱟᱱᱮᱱᱴ ᱵᱟᱹᱱᱩᱜᱼᱟ᱾ ᱵᱟᱥ ᱩᱱᱠᱤᱱ ᱢᱚᱫᱽᱫᱷᱮ ᱨᱮ ᱫᱩᱞᱟᱹᱲ ᱦᱩᱭ ᱫᱟᱲᱮᱭᱟᱜᱼᱟ ᱟᱨ ᱵᱟᱝ ᱦᱚᱸ᱾ ᱵᱚᱭᱦᱟ ᱢᱤᱥᱨᱟ ᱨᱮ ᱫᱩᱞᱟᱹᱲ ᱦᱩᱭᱩᱜᱼᱟ, ᱚᱱᱟ ᱫᱚ ᱫᱩᱞᱟᱹᱲ ᱦᱩᱭᱩᱜ ᱜᱮᱭᱟ᱾ ᱟᱨᱦᱚᱸ ᱵᱚᱱᱫᱷᱩ ᱜᱟᱛᱮ ᱠᱚᱣᱟᱜ ᱫᱩᱞᱟᱹᱲ, ᱚᱱᱟ ᱦᱚᱸ ᱯᱟᱨᱢᱟᱱᱮᱱᱴ ᱫᱚ ᱵᱟᱝ ᱠᱟᱱᱟ᱾ ᱚᱱᱟ ᱫᱩᱞᱟᱹᱲ ᱫᱚ ᱦᱩᱭ ᱫᱟᱲᱮᱭᱟᱜᱼᱟ, ᱵᱟᱝ ᱦᱚᱸ᱾ ᱫᱩᱞᱟᱹᱲ ᱫᱚ, ᱚᱱᱟ ᱠᱚ ᱫᱩᱞᱟᱹᱲ ᱫᱚ ᱵᱷᱤᱛᱨᱤ ᱠᱷᱚᱡ ᱦᱚᱸ ᱵᱟᱝ ᱦᱩᱭᱩᱜᱼᱟ ᱟᱨ ᱪᱮᱛᱟᱱ ᱠᱷᱚᱡ ᱦᱚᱸ ᱵᱟᱝ᱾ ᱩᱱᱠᱩ ᱫᱚ ᱡᱚᱠᱷᱚᱱ ᱛᱚᱠᱷᱚᱱ ᱩᱱᱠᱩ ᱫᱚᱠᱚ ᱵᱚᱫᱚᱞ ᱫᱟᱲᱮᱭᱟᱜᱼᱟ᱾ ᱟᱫᱚ ᱧᱮᱞ ᱯᱮ, ᱟᱵᱚ ᱮᱢᱚᱱ ᱵᱚᱱ ᱫᱩᱞᱟᱹᱲ ᱠᱚᱣᱟ, ᱡᱟᱦᱟᱸᱭ ᱮᱢᱚᱱ ᱵᱚᱱ ᱫᱩᱞᱟᱹᱲ ᱠᱚᱣᱟ ᱡᱮ ᱮᱠᱟᱞᱛᱮ ᱠᱚᱝᱠᱟ ᱞᱮᱠᱟ ᱥᱮ ᱩᱱᱤ ᱛᱟᱭᱚᱢ ᱨᱮᱜᱮ ᱵᱚᱱ ᱩᱭᱦᱟᱹᱨ ᱵᱟᱲᱟᱭᱟ᱾ ᱩᱱᱤ ᱟᱢᱮ ᱫᱩᱞᱟᱹᱲ ᱢᱮ ᱥᱮ ᱵᱟᱭ ᱫᱩᱞᱟᱹᱲ ᱢᱮ, ᱚᱱᱟ ᱫᱚ ᱟᱵᱚ ᱫᱚ ᱵᱟᱵᱚᱱ ᱠᱩᱞᱤᱭᱮᱭᱟ᱾ ᱟᱫᱚ ᱠᱷᱟᱹᱞᱤ ᱢᱮᱱᱟ ᱡᱮ, "ᱦᱮᱸ, ᱤᱧ ᱫᱚ ᱫᱩᱞᱟᱹᱲᱤᱧ ᱠᱷᱚᱡᱚᱜ ᱠᱟᱱᱟ, ᱩᱱᱤᱭᱟᱜ ᱫᱩᱞᱟᱹᱲᱤᱧ ᱠᱷᱚᱡᱚᱜ ᱠᱟᱱᱟ᱾" ᱠᱤᱱᱛᱩ ᱩᱱᱤ ᱟᱢᱮ ᱫᱩᱞᱟᱹᱲ ᱢᱮᱭᱟ ᱥᱮ ᱵᱟᱭ ᱫᱩᱞᱟᱹᱲ ᱢᱮᱭᱟ, ᱚᱱᱟ ᱦᱚᱸ ᱵᱩᱡᱷᱟᱹᱣ ᱨᱮᱭᱟᱜ ᱡᱟᱹᱨᱩᱲ ᱛᱟᱦᱮᱸ ᱠᱟᱱᱟ, ᱛᱟᱦᱮᱱᱟ᱾ ᱟᱫᱚ ᱟᱢ ᱫᱚ ᱩᱱᱤ ᱨᱮ ᱟᱢ ᱫᱚ ᱮᱢᱚᱱ ᱫᱩᱞᱟᱹᱲᱮᱢ ᱩᱫᱩᱜᱟ, ᱮᱢᱚᱱ ᱫᱩᱞᱟᱹᱲᱮᱢ ᱩᱫᱩᱜᱟ, ᱥᱟᱢᱱᱮ ᱵᱟᱞᱟ ᱡᱟᱦᱟᱸᱭ ᱠᱟᱱ ᱜᱮ, ᱠᱚᱲᱟ ᱥᱮ ᱠᱩᱲᱤ, ᱩᱱᱤ ᱫᱚ ᱟᱢ ᱧᱮᱞᱛᱮ ᱮᱠᱟᱞᱛᱮ ᱤᱭᱟᱹᱜᱼᱟ, ᱢᱚᱡᱽᱵᱩᱨᱚᱜᱼᱟᱭ᱾ ᱛᱚ ᱵᱟᱭ ᱫᱩᱞᱟᱹᱲ ᱢᱮ ᱨᱮᱦᱚᱸ ᱟᱢᱮ ᱦᱮᱸᱣᱟᱢᱟ, ᱵᱚᱛᱚᱨᱚᱜᱼᱟᱭ ᱡᱮ ᱵᱟᱝ ᱞᱮᱠᱷᱟᱡ ᱤᱧ ᱪᱮᱫ ᱮ ᱪᱤᱠᱟᱹᱭᱟ ᱱᱩᱭ᱾ ᱟᱫᱚ ᱩᱱᱤ ᱫᱚ ᱵᱟᱭ ᱫᱩᱞᱟᱹᱲ ᱢᱮ ᱨᱮᱦᱚᱸ ᱟᱢᱮ ᱦᱮᱸᱣᱟᱢᱟ᱾ ᱟᱫᱚ ᱟᱵᱮᱱᱟᱜ ᱫᱩᱞᱟᱹᱲ ᱫᱚ ᱚᱱᱠᱟ ᱪᱟᱞᱟᱜᱼᱟ, ᱠᱤᱱᱛᱩ ᱡᱷᱚᱜᱽᱲᱟᱜ ᱟᱵᱮᱱ ᱥᱮᱵᱮᱱ ᱞᱟᱹᱲᱦᱟᱹᱭᱟ, ᱚᱱᱟ ᱨᱮᱫᱚ ᱠᱤᱱᱛᱩ ᱥᱟᱹᱨᱤ ᱫᱩᱞᱟᱹᱲ ᱫᱚ ᱵᱟᱝ ᱠᱟᱱᱟ᱾ ᱪᱮᱫᱟᱜ? ᱟᱵᱮᱱ ᱫᱚ ᱢᱤᱫᱴᱷᱮᱡ ᱫᱩᱞᱟᱹᱲ ᱫᱚ ᱪᱮᱫ ᱞᱮᱠᱟ ᱦᱩᱭᱩᱜᱼᱟ? ᱟᱢ ᱠᱟᱡᱟᱠ ᱮᱢ ᱫᱩᱞᱟᱹᱲᱟ, ᱟᱨ ᱥᱟᱹᱨᱤ ᱫᱩᱞᱟᱹᱲ ᱡᱩᱫᱤ ᱟᱢᱮᱢ ᱧᱟᱢᱮᱢ ᱢᱮᱱᱮᱫ ᱠᱟᱱ ᱠᱷᱟᱡ, ᱟᱢ ᱫᱚ ᱥᱟᱹᱨᱤ ᱫᱩᱞᱟᱹᱲ ᱫᱚ ᱠᱚᱠᱚᱭ ᱫᱚ ᱵᱟᱝ ᱡᱟᱹᱨᱩᱲᱟ᱾ ᱥᱟᱹᱨᱤ ᱫᱩᱞᱟᱹᱲ ᱫᱚ ᱟᱡ ᱛᱮᱜᱮᱭ ᱮᱢᱟᱢᱟ, ᱚᱱᱟ ᱠᱚ ᱢᱮᱛᱟᱜ ᱠᱟᱱᱟ ᱥᱟᱹᱨᱤ ᱫᱩᱞᱟᱹᱲ᱾ ᱟᱫᱚ ᱟᱢ ᱫᱚ, ᱟᱵᱚ ᱫᱚ ᱵᱮᱜᱚᱨ ᱫᱩᱞᱟᱹᱲ ᱛᱮᱦᱚᱸ ᱟᱵᱚ ᱡᱟᱦᱟᱸᱭ ᱵᱚᱱ ᱫᱩᱞᱟᱹᱲ ᱠᱚᱵᱚᱱ ᱢᱚᱡᱽᱵᱩᱨ ᱠᱚ, ᱩᱱᱠᱩ ᱫᱚ ᱨᱟᱹᱥᱠᱟᱹ ᱨᱮᱫᱚ ᱵᱟᱠᱚ ᱛᱟᱦᱮᱱᱟ, ᱥᱮ ᱟᱢ ᱦᱚᱸ ᱨᱟᱹᱥᱠᱟᱹ ᱨᱮ ᱵᱟᱢ ᱛᱟᱦᱮᱱᱟ᱾ ᱛᱟᱛᱮ ᱮᱢᱚᱱ ᱦᱩᱭᱩᱜᱼᱟ ᱡᱮ ᱧᱮᱞᱟ, ᱤᱧ ᱫᱚ ᱩᱱᱤ ᱫᱚ ᱟᱹᱰᱤ ᱟᱸᱴᱤᱧ ᱫᱩᱞᱟᱹᱲ ᱫᱮᱭᱟ, ᱟᱹᱰᱤ ᱟᱸᱴᱤᱧ ᱫᱩᱞᱟᱹᱲ ᱫᱮᱭᱟ, ᱠᱤᱱᱛᱩ ᱤᱧ ᱫᱤᱱ ᱨᱮ 100 ᱫᱷᱟᱣ ᱤᱧ ᱢᱮᱥᱮᱡᱟ, 100 ᱢᱮᱥᱮᱡᱽ ᱤᱧ ᱠᱩᱞᱟ, ᱟᱨ ᱩᱱᱤ ᱢᱤᱫᱴᱮᱡ ᱢᱮᱥᱮᱡᱽ ᱮ ᱠᱩᱞᱟᱹᱧᱟ᱾ ᱫᱤᱱ ᱨᱮ ᱤᱧ 100 ᱵᱟᱨᱤᱧ ᱯᱷᱳᱱ ᱟᱭᱟ, ᱟᱨ ᱩᱱᱤ ᱫᱚ ᱥᱚᱢᱚᱭ ᱜᱮ ᱵᱟᱭ ᱧᱟᱢᱟ᱾ ᱟᱫᱚ ᱚᱱᱟ ᱫᱩᱞᱟᱹᱲ ᱫᱚ ᱪᱮᱫ ᱠᱟᱱᱟ? ᱚᱸᱰᱮ ᱵᱩᱡᱷᱟᱹᱣ ᱢᱮ ᱡᱮ ᱩᱱᱤ ᱫᱚ, ᱚᱱᱟ ᱫᱚ ᱫᱩᱞᱟᱹᱲ ᱫᱚ ᱵᱟᱝ ᱠᱟᱱᱟ᱾ ᱫᱩᱞᱟᱹᱲ ᱫᱚ ᱪᱮᱫ ᱞᱮᱠᱟ? ᱵᱟᱱᱟ ᱦᱚᱲ ᱠᱷᱚᱡ ᱦᱩᱭᱩᱜᱼᱟ ᱫᱩᱞᱟᱹᱲ᱾ ᱟᱨ ᱢᱤᱫ ᱫᱷᱟᱣ ᱫᱩᱞᱟᱹᱲ ᱦᱩᱭ ᱞᱮᱱ ᱠᱷᱟᱡ, ᱩᱱᱤ ᱫᱚ ᱟᱢ ᱪᱷᱟᱲᱟ ᱪᱮᱫ ᱦᱚᱸ ᱢᱚᱡᱽ ᱵᱟᱭ ᱵᱩᱡᱷᱟᱹᱣᱟ᱾ ᱟᱢ ᱥᱚᱸᱜᱮ ᱪᱤᱨᱚ ᱡᱤᱵᱚᱱ ᱛᱟᱦᱮᱱ ᱢᱮᱱᱟ, ᱥᱚᱵ ᱥᱚᱢᱚᱭ ᱟᱢ ᱥᱚᱸᱜᱮ ᱛᱟᱦᱮᱱᱮ ᱢᱮᱱᱟ᱾ ᱟᱨ ᱩᱱᱤ ᱫᱚ ᱛᱤᱥ ᱜᱮ ᱟᱢ ᱴᱷᱮᱱ ᱠᱷᱚᱱ ᱵᱷᱮᱜᱟᱨᱚᱜ ᱵᱟᱭ ᱢᱮᱱᱟ᱾ ᱟᱨ ᱮᱢᱚᱱ ᱫᱩᱞᱟᱹᱲ ᱠᱟᱱᱟ ᱡᱮ ᱩᱱᱤ ᱫᱚ ᱛᱤᱥ ᱜᱮ ᱵᱟᱭ ᱵᱟᱹᱜᱤᱭᱟᱢᱟ᱾ ᱟᱫᱚ ᱟᱨ ᱮᱢᱚᱱ ᱫᱩᱞᱟᱹᱲ ᱦᱩᱭᱩᱜᱼᱟ ᱡᱮ ᱟᱵᱟᱨ ᱪᱮᱫ ᱞᱮᱠᱟ ᱫᱩᱞᱟᱹᱲ, ᱟᱠᱟᱞ ᱛᱮᱠᱤᱱ ᱥᱚᱱᱫᱮᱦᱚᱜᱼᱟ, ᱟᱹᱠᱤᱱ ᱢᱚᱫᱽᱫᱷᱮ ᱨᱮ ᱥᱚᱱᱫᱮᱦᱚ᱾ ᱟᱠᱟ ᱡᱟᱦᱟᱸ ᱥᱮᱫ ᱠᱷᱚᱱ ᱦᱮᱡ ᱜᱚᱫ ᱮᱱᱟ, ᱦᱮᱡ ᱛᱚᱨᱟ ᱯᱷᱳᱱᱮ ᱪᱮᱠ ᱛᱟᱭᱟ, ᱚᱠᱚᱭ ᱥᱚᱸᱜᱮ ᱯᱷᱳᱱ ᱛᱮ ᱜᱟᱞᱢᱟᱨᱟᱣ ᱵᱟᱲᱟᱣ ᱠᱟᱫᱟ, ᱛᱤᱱᱟᱹᱜ ᱜᱷᱟᱹᱲᱤᱡ ᱜᱟᱞᱢᱟᱨᱟᱣ ᱠᱟᱫᱟ, ᱚᱱᱟ ᱠᱚ ᱫᱩᱞᱟᱹᱲ ᱫᱚ ᱪᱮᱫ? ᱚᱱᱟ ᱫᱚ ᱯᱷᱟᱞᱛᱩ ᱫᱩᱞᱟᱹᱲ, ᱚᱱᱟ ᱫᱚ ᱫᱩᱞᱟᱹᱲ ᱫᱚ ᱵᱟᱝ ᱠᱟᱱᱟ᱾ ᱟᱫᱚᱢ ᱦᱚᱲ ᱠᱚ ᱢᱮᱱᱟ ᱡᱮ ᱤᱧ ᱩᱱᱤ ᱥᱚᱸᱜᱮ ᱫᱩᱞᱟᱹᱲᱤᱧ ᱤᱭᱟᱹ ᱠᱮᱫ ᱠᱷᱟᱡ, ᱤᱧ ᱫᱚ ᱩᱱᱤ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ, ᱩᱱᱤ ᱛᱤᱥ ᱜᱮ ᱵᱟᱹᱧ ᱦᱤᱲᱤᱧ ᱫᱟᱲᱮᱭᱟᱭ ᱠᱟᱱᱟ᱾ ᱱᱤᱭᱟᱹ ᱫᱚ ᱤᱧ ᱫᱚ ᱪᱮᱫ ᱤᱧ ᱢᱮᱱᱟ, ᱟᱫᱚ ᱟᱢ ᱫᱚ ᱚᱱᱟ ᱛᱮᱢᱟ ᱨᱟᱹᱥᱠᱟᱹ ᱦᱩᱭᱩᱜ ᱛᱟᱢ᱾ ᱪᱮᱫᱟᱜ? ᱩᱱᱤ ᱟᱢᱮ ᱵᱷᱟᱹᱜᱤᱭᱟᱢ ᱠᱟᱱᱟ, ᱵᱷᱟᱹᱜᱤᱭᱟᱫ ᱢᱮᱭᱟ, ᱚᱱᱟ ᱫᱚ ᱟᱢᱟᱜ ᱨᱟᱹᱥᱠᱟᱹ ᱨᱮᱭᱟᱜ ᱠᱟᱛᱷᱟ᱾ ᱪᱮᱫᱟᱜ? ᱩᱱᱤ ᱟᱢᱮᱢ ᱫᱩᱞᱟᱹᱲ ᱞᱮᱠᱷᱟᱡ ᱥᱮ ᱩᱱᱤ ᱟᱢ ᱥᱚᱸᱜᱮ ᱛᱟᱦᱮᱱ ᱠᱷᱟᱡ, ᱟᱢ ᱛᱟᱭᱚᱢ ᱛᱮ ᱟᱹᱰᱤ ᱫᱩᱠᱮᱢ ᱵᱩᱡᱷᱟᱹᱣ ᱠᱮᱭᱟ ᱟᱨ ᱟᱢᱟᱜ ᱡᱤᱵᱚᱱᱮ ᱱᱚᱥᱴᱚ ᱫᱟᱲᱮ ᱠᱮᱭᱟ᱾ ᱩᱱᱤ ᱪᱟᱞᱟᱣᱱᱟ, ᱟᱢ ᱨᱟᱹᱥᱠᱟᱹ ᱢᱮ᱾ ᱩᱱᱤ ᱪᱷᱟᱲᱟ ᱟᱨᱠᱤ ᱱᱤᱭᱟᱹ ᱫᱷᱟᱹᱨᱛᱤ ᱨᱮ ᱚᱠᱚᱭ ᱦᱚᱸ ᱵᱟᱹᱱᱩᱜ ᱠᱚᱣᱟ᱾ ᱛᱤᱱᱟᱹᱜ ᱢᱮᱱᱟᱜ ᱠᱚ, ᱩᱱᱠᱩ ᱥᱚᱸᱜᱮ ᱡᱩᱫᱤ ᱥᱟᱹᱨᱤ ᱫᱩᱞᱟᱹᱲᱮᱢ ᱠᱷᱚᱡᱚᱜ ᱠᱟᱱ ᱠᱷᱟᱡ ᱫᱚ, ᱟᱢ ᱫᱚ ᱚᱱᱟ ᱠᱚ ᱠᱟᱹᱢᱤ ᱦᱩᱭᱩᱜ ᱛᱟᱢᱟ᱾ ᱟᱢ ᱫᱚ ᱡᱟᱦᱟᱸᱭ ᱛᱟᱢ ᱨᱮᱫᱚ ᱟᱞᱚᱢ ᱟᱹᱪᱩᱨ ᱵᱟᱲᱟᱭᱟ᱾ ᱟᱹᱪᱩᱨ ᱠᱟᱛᱮᱫ ᱫᱚ ᱵᱮᱠᱟᱨ ᱜᱮᱭᱟ᱾ ᱪᱮᱫᱟᱜ ᱡᱮ ᱥᱟᱢᱱᱮ ᱵᱟᱞᱟ ᱩᱱᱤ ᱟᱢᱮ ᱫᱩᱞᱟᱹᱲᱮᱫ ᱢᱮᱭᱟ ᱥᱮ ᱵᱟᱝ, ᱚᱱᱟ ᱦᱚᱸ ᱵᱩᱡᱷᱟᱹᱣ ᱡᱟᱹᱨᱩᱲ ᱠᱟᱱᱟ᱾ ᱡᱩᱫᱤ ᱟᱢ ᱥᱟᱢᱱᱮ ᱵᱟᱞᱟᱭ ᱫᱩᱞᱟᱹᱲ ᱢᱮ ᱠᱷᱟᱡ, ᱛᱚ ᱩᱱᱤ ᱫᱚ ᱟᱢ ᱫᱚ ᱫᱩᱞᱟᱹᱲ ᱢᱮᱢᱮᱱ ᱨᱮᱭᱟᱜ ᱫᱚᱨᱠᱟᱨ ᱜᱮ ᱵᱟᱹᱱᱩᱜ ᱠᱟᱱᱟ᱾ ᱩᱱᱤ ᱫᱚ ᱟᱡ ᱛᱮᱜᱮ ᱟᱢᱮ ᱢᱮᱛᱟᱢᱟ, "ᱤᱧ ᱟᱢᱤᱧ ᱫᱩᱞᱟᱹᱲ ᱢᱮᱭᱟ" ᱢᱮᱱᱛᱮ᱾ ᱚᱱᱟ ᱠᱚ ᱢᱮᱛᱟᱜ ᱠᱟᱱᱟ ᱥᱟᱹᱨᱤ ᱫᱩᱞᱟᱹᱲ᱾ ᱟᱵᱟᱨ ᱟᱵᱚ ᱫᱚ ᱪᱮᱫ ᱵᱚᱱ ᱪᱤᱠᱟᱹᱭᱟ? ᱡᱟᱦᱟᱸᱭ ᱚᱱᱠᱟ ᱤᱭᱟᱹ ᱞᱮᱱᱠᱷᱟᱡ, ᱟᱫᱚ ᱟᱵᱚ ᱫᱚ ᱩᱱᱤ ᱛᱟᱭᱚᱢ ᱨᱮᱜᱮ ᱵᱚᱱ ᱧᱤᱨ ᱵᱟᱲᱟᱭᱟ᱾ ᱠᱤᱱᱛᱩ ᱚᱱᱟ ᱧᱤᱨ ᱵᱟᱲᱟᱭ ᱫᱚ ᱵᱟᱝ ᱠᱟᱱᱟ᱾ ᱟᱨ ᱱᱤᱭᱟᱹ ᱫᱷᱟᱹᱨᱛᱤ ᱨᱮ ᱥᱟᱹᱨᱤ ᱫᱩᱞᱟᱹᱲ ᱧᱟᱢ ᱫᱚ ᱟᱹᱰᱤ ᱢᱩᱥᱠᱤᱞᱟ, ᱟᱹᱰᱤ ᱫᱟᱢᱟᱜ ᱠᱟᱱᱟ᱾ ᱡᱮᱢᱚᱱ ᱡᱟᱦᱟᱱᱟᱜ ᱡᱤᱱᱤᱥ ᱵᱚᱱ ᱠᱤᱨᱤᱧᱟ, ᱟᱵᱚ ᱫᱚ ᱥᱚᱥᱛᱟ ᱨᱮᱭᱟᱜ ᱡᱤᱱᱤᱥ, ᱚᱱᱟ ᱫᱚ ᱟᱹᱰᱤ ᱩᱥᱟᱹᱨᱟ ᱵᱚᱱ ᱧᱟᱢᱟ᱾ ᱟᱨ ᱠᱤᱱᱛᱩ ᱫᱟᱢᱤ ᱡᱤᱱᱤᱥ ᱠᱤᱨᱤᱧ ᱞᱟᱹᱜᱤᱫ ᱫᱚ ᱥᱚᱢᱚᱭ ᱞᱟᱜᱟᱜᱼᱟ, ᱩᱥᱟᱹᱨᱟ ᱛᱮᱫᱚ ᱵᱟᱝ ᱧᱟᱢᱚᱜᱼᱟ, ᱚᱱᱟ ᱫᱚ ᱫᱟᱢᱤ ᱜᱮᱭᱟ᱾ ᱚᱱᱠᱟᱜᱮ ᱥᱟᱹᱨᱤ ᱫᱩᱞᱟᱹᱲ ᱦᱚᱸ ᱚᱱᱠᱟᱜᱮ, ᱚᱠᱟᱴᱟᱜ ᱩᱥᱟᱹᱨᱟ ᱛᱮᱢ ᱧᱟᱢ, ᱚᱱᱟ ᱫᱩᱞᱟᱹᱲ ᱫᱚ ᱥᱟᱹᱨᱤ ᱫᱚ ᱵᱟᱝ ᱛᱟᱦᱮᱱᱟ, ᱱᱚᱠᱚᱞ ᱜᱮ ᱛᱟᱦᱮᱱᱟ᱾ ᱠᱷᱟᱹᱞᱤ ᱟᱢᱮ ᱵᱮᱵᱚᱦᱟᱨ ᱢᱮᱭᱟ ᱟᱨᱮ ᱚᱪᱚᱜ ᱪᱟᱞᱟᱜᱼᱟ᱾ ᱡᱮᱢᱚᱱ ᱚᱱᱟ ᱥᱴᱤᱞ ᱨᱮᱭᱟᱜ ᱢᱟᱞᱟ ᱨᱮ ᱥᱚᱱᱟ ᱠᱚ ᱪᱟᱲᱦᱟᱣ ᱟᱠᱟᱫ ᱞᱮᱠᱟ, ᱥᱚᱱᱟ ᱨᱮᱭᱟᱜ ᱫᱟᱜ ᱠᱚ ᱪᱟᱲᱦᱟᱣ ᱟᱠᱟᱫ ᱞᱮᱠᱟ, ᱚᱱᱠᱟᱜᱮ ᱚᱱᱟ ᱦᱚᱸ ᱛᱤᱱᱟᱹᱜ ᱫᱤᱱ ᱤᱭᱟᱹ ᱛᱟᱦᱮᱱᱟ, ᱴᱤᱠᱟᱹᱜᱼᱟ, ᱴᱤᱠᱟᱹᱜᱼᱟ, ᱟᱨ ᱚᱱᱟ ᱥᱚᱱᱟ ᱫᱚ ᱠᱤᱱᱛᱩ ᱤᱭᱟᱹ ᱚᱪᱚᱜᱚᱜᱼᱟ ᱛᱟᱭᱚᱢ ᱛᱮᱫᱚ᱾ ᱚᱱᱟ ᱥᱚᱱᱟ ᱠᱚᱫᱚ ᱥᱟᱱᱟᱢ ᱚᱱᱟ ᱢᱟᱞᱟ ᱠᱷᱚᱡ ᱚᱪᱚᱜ ᱪᱟᱵᱟᱜᱼᱟ᱾ ᱠᱷᱟᱹᱞᱤ ᱛᱟᱭᱚᱢ ᱛᱮᱫᱚᱢ ᱧᱮᱞ ᱮᱫᱟ ᱚᱱᱟ ᱥᱴᱤᱞ ᱨᱮᱭᱟᱜ ᱤᱭᱟᱹ ᱜᱮ ᱢᱮᱱᱟᱜ ᱟᱠᱟᱫᱟ᱾ ᱚᱱᱠᱟᱜᱮ ᱚᱱᱟ ᱫᱩᱞᱟᱹᱲ ᱦᱚᱸ ᱚᱱᱠᱟᱜᱮ ᱦᱩᱭᱩᱜᱼᱟ, ᱡᱮ ᱚᱠᱟ ᱥᱚᱥᱛᱟ ᱫᱩᱞᱟᱹᱲᱮᱢ ᱧᱟᱢ, ᱚᱱᱟ ᱫᱚ ᱟᱭᱢᱟ ᱫᱤᱱ ᱫᱚ ᱵᱟᱝ ᱴᱤᱠᱟᱹᱜᱼᱟ᱾ ᱪᱮᱫᱟᱜ ᱡᱮ ᱫᱟᱢᱤ ᱤᱭᱟᱹ ᱫᱚ ᱟᱭᱢᱟ ᱤᱭᱟᱹ ᱜᱮᱭᱟ᱾ ᱟᱫᱚ ᱚᱱᱟ ᱤᱭᱟᱹᱛᱮ ᱤᱧ ᱫᱚ ᱪᱮᱫ ᱤᱧ ᱢᱮᱱᱟ, ᱥᱟᱹᱨᱤ ᱫᱩᱞᱟᱹᱲ ᱫᱚ ᱦᱩᱭᱩᱜ ᱠᱟᱱᱟ ᱜᱚ-ᱵᱟᱵᱟᱣᱟᱜ᱾ ᱜᱚ-ᱵᱟᱵᱟ ᱜᱮ ᱮᱢᱚᱱ ᱠᱚ ᱫᱩᱞᱟᱹᱲ ᱫᱟᱲᱮᱭᱟᱜᱼᱟ, ᱡᱟᱦᱟᱱᱟᱜ ᱤᱭᱟᱹ ᱛᱮᱫᱚ ᱵᱟᱝ, ᱥᱚᱱᱫᱮᱦᱚ ᱫᱚ ᱵᱟᱝ ᱚᱱᱟ ᱨᱮᱫᱚ᱾ ᱥᱟᱹᱨᱤᱜᱮ ᱟᱢ ᱫᱚ ᱩᱱᱠᱩ ᱫᱚᱠᱚ ᱫᱩᱞᱟᱹᱲ ᱢᱮᱭᱟ, ᱟᱨ ᱚᱱᱟ ᱫᱩᱞᱟᱹᱲ ᱫᱚ ᱛᱤᱥ ᱜᱮ ᱵᱟᱢ ᱛᱚᱯᱟᱜᱚᱜᱼᱟ᱾ ᱚᱱᱟ ᱤᱭᱟᱹᱛᱮᱧ ᱢᱮᱱᱟ, ᱱᱤᱭᱟᱹ ᱫᱷᱟᱹᱨᱛᱤ ᱨᱮ ᱛᱤᱱᱟᱹᱜ ᱫᱤᱱᱮᱢ ᱛᱟᱦᱮᱱᱟ, ᱜᱚ-ᱵᱟᱵᱟ ᱫᱚ ᱟᱞᱚ ᱜᱮᱢ ᱫᱩᱠ ᱠᱤᱱᱟ᱾ ᱩᱱᱠᱤᱱ ᱫᱩᱠ ᱠᱟᱛᱮ ᱟᱢ ᱫᱚ ᱥᱚᱝᱥᱟᱨ ᱨᱮ ᱥᱮ ᱱᱤᱭᱟᱹ ᱫᱷᱟᱹᱨᱛᱤ ᱨᱮ ᱟᱢ ᱥᱩᱠ ᱵᱟᱢ ᱧᱟᱢᱟ᱾ ᱩᱱᱠᱤᱱᱟᱜ ᱫᱩᱞᱟᱹᱲ ᱠᱟᱱ ᱜᱮᱭᱟ ᱡᱚᱛᱚ ᱠᱷᱚᱡ ᱥᱟᱹᱨᱤᱭᱟᱜ ᱫᱚ᱾ ᱟᱫᱚ ᱟᱵᱚ ᱫᱚᱵᱚᱱ ᱢᱮᱱᱟ, ᱟᱨ ᱚᱠᱚᱭ ᱜᱚ-ᱵᱟᱵᱟᱭ ᱫᱩᱞᱟᱹᱲᱮ ᱤᱭᱟᱹ ᱠᱟᱫᱟ, ᱩᱱᱠᱤᱱ ᱫᱚ ᱛᱤᱥ ᱜᱮ ᱩᱱᱤ ᱫᱚ ᱥᱩᱠ ᱨᱮᱫᱚ ᱵᱟᱭ ᱛᱟᱦᱮᱸ ᱫᱟᱲᱮ ᱠᱟᱫᱟ᱾ ᱪᱮᱫ ᱞᱮᱠᱟᱛᱮ ᱟᱵᱚ ᱵᱚᱱ ᱫᱩᱠ ᱵᱚᱱ ᱧᱟᱢ ᱠᱟᱫᱟ᱾ ᱟᱨ ᱟᱵᱚ ᱫᱚᱵᱚᱱ ᱱᱤᱨᱟᱥᱚᱜᱼᱟ, ᱱᱤᱨᱟᱥᱚᱜᱼᱟ ᱵᱚᱱ ᱡᱮ ᱤᱧ ᱫᱚ ᱫᱩᱞᱟᱹᱲ ᱵᱟᱹᱧ ᱧᱟᱢ ᱫᱟᱲᱮᱭᱟᱫᱟ, ᱟᱨ ᱩᱱᱤ ᱤᱧᱟᱹᱜ ᱛᱟᱭᱚᱢ ᱨᱮ ᱧᱩᱨᱩ ᱟᱠᱟᱱᱟ, ᱤᱧ ᱛᱟᱭᱚᱢ ᱛᱮᱜᱮ ᱧᱤᱨ ᱵᱟᱲᱟᱭ ᱠᱟᱱᱟ᱾ ᱟᱫᱚ ᱟᱵᱚ ᱫᱚ ᱟᱹᱰᱤ ᱟᱸᱴ ᱵᱮᱥᱛᱚᱜ ᱟᱵᱚᱱ, ᱠᱤᱱᱛᱩ ᱟᱵᱚ ᱫᱚ ᱢᱚᱡᱽᱵᱩᱨ ᱠᱟᱛᱮᱫ ᱫᱩᱞᱟᱹᱲ ᱧᱟᱢ ᱫᱚ, ᱚᱱᱟ ᱫᱚ ᱵᱟᱝ ᱵᱷᱟᱜᱮᱭᱟ᱾ ᱚᱱᱟ ᱤᱭᱟᱹᱛᱮᱧ ᱢᱮᱱᱟ, ᱤᱧ ᱫᱚ ᱥᱟᱹᱨᱤ ᱫᱩᱞᱟᱹᱲᱮᱢ ᱠᱷᱚᱡᱚᱜ ᱠᱟᱱ ᱠᱷᱟᱡ ᱫᱚ ᱟᱢᱨᱮᱱ ᱜᱚ-ᱵᱟᱵᱟ ᱧᱮᱞ ᱯᱮ᱾ ᱟᱫᱚᱢ ᱟᱫᱚᱢ ᱦᱚᱲ ᱫᱚ ᱪᱮᱫ ᱵᱚᱱ ᱢᱮᱱᱟ, ᱫᱩᱞᱟᱹᱲ ᱫᱚ ᱟᱹᱰᱤ ᱠᱷᱟᱨᱟᱯᱟ, ᱠᱤᱱᱛᱩ ᱢᱤᱫᱴᱮᱡ ᱠᱟᱛᱷᱟ ᱫᱤᱥᱟᱹ ᱫᱚᱦᱚᱭ ᱯᱮ, ᱫᱩᱞᱟᱹᱲ ᱠᱟᱱ ᱜᱮᱭᱟᱭ ᱤᱥᱚᱨ ᱟᱨ ᱤᱥᱚᱨ ᱠᱟᱱ ᱜᱮᱭᱟᱭ ᱫᱩᱞᱟᱹᱲ᱾ ᱱᱤᱭᱟᱹ ᱠᱟᱛᱷᱟ ᱫᱚ ᱢᱚᱱ ᱨᱮᱯᱮ ᱫᱚᱦᱚ ᱠᱟᱜᱼᱟ᱾ ᱪᱮᱫᱟᱜ ᱟᱵᱚ ᱱᱤᱭᱟᱹ ᱫᱷᱟᱹᱨᱛᱤ ᱨᱮᱵᱚᱱ ᱦᱮᱡ ᱠᱟᱱᱟ, ᱟᱢᱮᱢ ᱦᱮᱡ ᱠᱟᱱ ᱫᱷᱟᱹᱨᱛᱤ ᱨᱮ, ᱟᱨ ᱱᱤᱭᱟᱹ ᱫᱷᱟᱹᱨᱛᱤ ᱛᱤᱱᱟᱹᱜ ᱢᱚᱡᱟ᱾ ᱠᱷᱟᱹᱞᱤ ᱟᱢ ᱫᱚ ᱢᱮᱫ ᱛᱮ ᱧᱮᱞ ᱢᱮ ᱡᱮ ᱱᱤᱭᱟᱹ ᱫᱷᱟᱹᱨᱛᱤ ᱛᱤᱱᱟᱹᱜ ᱢᱚᱡᱟ ᱢᱮᱱᱛᱮ᱾ ᱟᱨ ᱟᱵᱚ ᱫᱚ ᱚᱱᱟᱜᱮ ᱧᱮᱞ ᱜᱮ ᱵᱟᱵᱚᱱ ᱧᱮᱞ ᱢᱚᱡᱽ ᱛᱮ᱾ ᱟᱫᱚ ᱟᱵᱚ ᱫᱚᱵᱚᱱ ᱢᱮᱱᱟ, ᱟᱵᱚ ᱫᱩᱞᱟᱹᱲ ᱜᱮ ᱠᱷᱟᱨᱟᱯᱟ, ᱠᱤᱱᱛᱩ ᱫᱩᱞᱟᱹᱲ ᱫᱚ ᱵᱟᱝ ᱠᱷᱟᱨᱟᱯᱟ᱾ ᱫᱩᱞᱟᱹᱲ ᱨᱮᱭᱟᱜ ᱧᱩᱛᱩᱢ ᱠᱟᱱ ᱜᱮᱭᱟ ᱛᱚ ᱤᱥᱚᱨ, ᱤᱥᱚᱨᱟᱜ ᱧᱩᱛᱩᱢ ᱠᱟᱱ ᱜᱮᱭᱟ ᱫᱩᱞᱟᱹᱲ᱾ ᱟᱫᱚ ᱟᱨ ᱱᱤᱭᱟᱹ ᱠᱷᱚᱡ ᱫᱚ ᱟᱨ ᱪᱮᱫ ᱞᱮᱠᱟ, ᱚᱠᱚᱭ ᱦᱚᱸ ᱱᱤᱭᱟᱹ ᱠᱟᱛᱷᱟ ᱠᱚ ᱵᱩᱡᱷᱟᱹᱣ ᱯᱮᱭᱟ ᱡᱮ ᱥᱟᱹᱨᱤ ᱫᱩᱞᱟᱹᱲ ᱪᱮᱫ ᱠᱟᱱᱟ ᱢᱮᱱᱛᱮ᱾ ᱟᱨ ᱱᱤᱭᱟᱹ ᱫᱷᱟᱹᱨᱛᱤ ᱨᱮ ᱥᱟᱹᱨᱤ ᱫᱩᱞᱟᱹᱲ ᱵᱟᱹᱱᱩᱜ ᱛᱮᱫᱚ ᱵᱟᱝ, ᱥᱟᱹᱨᱤ ᱫᱩᱞᱟᱹᱲ ᱢᱮᱱᱟᱜ ᱜᱮᱭᱟ, ᱠᱤᱱᱛᱩ ᱟᱵᱚ ᱚᱱᱟ ᱥᱮᱸᱫᱽᱨᱟᱭ ᱦᱩᱭᱩᱜ ᱛᱟᱵᱚᱱᱟ, ᱚᱱᱟ ᱞᱟᱹᱜᱤᱫ ᱫᱟᱢ ᱮᱢ ᱦᱩᱭᱩᱜᱼᱟ᱾ ᱫᱟᱢ ᱡᱩᱫᱤ ᱚᱱᱟ ᱞᱮᱠᱟ ᱵᱟᱢ ᱮᱢ ᱫᱟᱲᱮᱜ ᱠᱷᱟᱡ ᱫᱚ ᱪᱤᱠᱟᱹᱛᱮ ᱥᱟᱹᱨᱤ ᱫᱩᱞᱟᱹᱲᱮᱢ ᱧᱟᱢᱟ? ᱚᱱᱟ ᱞᱟᱹᱜᱤᱫ ᱛᱮ ᱩᱫᱩᱜ ᱦᱩᱭᱩᱜ ᱛᱟᱢᱟ᱾ ᱟᱫᱚᱢ ᱦᱚᱲ ᱠᱚᱫᱚ ᱮᱲᱮ ᱫᱩᱞᱟᱹᱲ ᱠᱚ ᱩᱫᱩᱜᱟ, ᱮᱢᱚᱱ ᱫᱩᱞᱟᱹᱲ ᱠᱚ ᱩᱫᱩᱜᱟ ᱡᱮ ᱟᱹᱰᱤ ᱠᱟᱡᱟᱠ ᱮ ᱫᱩᱞᱟᱹᱲᱮᱫ ᱢᱮᱭᱟ, ᱟᱹᱰᱤ ᱠᱟᱡᱟᱠ ᱮ ᱫᱩᱞᱟᱹᱲᱮᱫ ᱢᱮᱭᱟ᱾ ᱛᱟᱭᱚᱢ ᱛᱮ ᱟᱢᱮᱢ ᱫᱩᱞᱟᱹᱲ ᱵᱟᱲᱟ ᱞᱮᱠᱷᱟᱡ, ᱛᱟᱭᱚᱢ ᱛᱮᱢ ᱧᱮᱞᱟ ᱩᱱᱤ ᱫᱚ ᱟᱨ ᱛᱷᱚᱲᱟ ᱫᱤᱱ ᱠᱷᱟᱡ ᱜᱮᱢ ᱧᱮᱞᱮᱭᱟ ᱢᱚᱡᱽ ᱛᱮ ᱵᱟᱭ ᱨᱚᱲᱟᱢᱟ, ᱟᱨ ᱠᱮᱭᱟᱨ ᱜᱮ ᱵᱟᱭ ᱠᱮᱭᱟᱨᱟᱢᱟ, ᱵᱷᱮᱞᱩ ᱦᱚᱸ ᱵᱟᱭ ᱮᱢᱟᱢᱟ᱾ ᱚᱱᱟ ᱫᱚ ᱪᱮᱫ ᱫᱩᱞᱟᱹᱲ ᱠᱟᱱᱟ? ᱚᱱᱟ ᱫᱚ ᱫᱩᱞᱟᱹᱲ ᱫᱚ ᱵᱟᱝ ᱠᱟᱱᱟ᱾ ᱩᱱᱤ ᱫᱚ ᱟᱢᱮ ᱵᱮᱵᱚᱦᱟᱨ ᱠᱮᱫ ᱢᱮᱭᱟ, ᱟᱨ ᱛᱟᱭᱚᱢ ᱛᱮ ᱟᱢ ᱫᱚ ᱢᱚᱡᱽ ᱢᱚᱡᱽ ᱦᱚᱸ ᱵᱟᱭ ᱨᱚᱲᱟᱢᱟ, ᱟᱨ ᱟᱢ ᱦᱚᱸ ᱵᱟᱭ ᱯᱨᱚᱥᱚᱝᱥᱟ ᱢᱮᱭᱟ᱾ ᱟᱫᱚ ᱟᱢᱮᱢ ᱦᱩᱫᱤᱥᱚᱜᱼᱟ, ᱱᱮᱛᱟᱨ ᱫᱚ ᱵᱚᱫᱚᱞ ᱮᱱᱟ ᱩᱱᱤ ᱫᱚ, ᱩᱱᱤ ᱫᱚ ᱥᱟᱹᱨᱤᱜᱮ ᱵᱚᱫᱚᱞ ᱮᱱᱟ᱾ ᱜᱚ-ᱵᱟᱵᱟᱣᱟᱜ ᱠᱟᱱᱟ ᱥᱟᱹᱨᱤ ᱫᱩᱞᱟᱹᱲ᱾ ᱩᱱᱠᱤᱱ ᱟᱢ ᱞᱟᱹᱜᱤᱫ ᱪᱮᱫ ᱠᱚ ᱵᱟᱹᱠᱤᱱ ᱪᱤᱠᱟᱹᱣ ᱠᱟᱫᱟ ᱟᱨ ᱪᱮᱫ ᱠᱚ ᱵᱟᱹᱠᱤᱱ ᱪᱤᱠᱟᱹᱭᱮᱫᱟ? ᱟᱢ ᱞᱟᱹᱜᱤᱫ ᱛᱮ ᱟᱹᱠᱤᱱ ᱨᱮᱸᱜᱮᱡ ᱛᱮᱠᱤᱱ ᱛᱟᱦᱮᱸ ᱠᱟᱱᱟ᱾ ᱟᱢ ᱞᱟᱹᱜᱤᱫ ᱛᱮ ᱩᱱᱠᱤᱱ ᱟᱹᱠᱤᱱᱟᱜ ᱠᱤᱪᱨᱤᱡ ᱚᱱᱟ ᱠᱚ ᱵᱟᱹᱠᱤᱱ ᱦᱟᱛᱟᱣ ᱠᱟᱛᱮᱫ ᱟᱢ ᱠᱤᱱ ᱦᱟᱛᱟᱣ ᱟᱠᱟᱫ ᱢᱮᱭᱟ᱾ ᱩᱱᱠᱤᱱ ᱜᱮ ᱟᱢ ᱫᱚ ᱫᱩᱞᱟᱹᱲ ᱠᱤᱱ ᱢᱮ᱾ ᱩᱱᱠᱤᱱ ᱡᱩᱫᱤ ᱟᱢ ᱵᱟᱢ ᱫᱩᱞᱟᱹᱲ ᱟᱹᱠᱤᱱ ᱠᱷᱟᱡ, ᱟᱢ ᱫᱚ ᱛᱤᱥ ᱜᱮ ᱫᱩᱞᱟᱹᱲ ᱵᱟᱢ ᱧᱟᱢᱟ᱾ ᱚᱱᱟ ᱤᱭᱟᱹᱛᱮ ᱤᱧ ᱫᱚᱧ ᱢᱮᱱᱟ, ᱥᱟᱹᱨᱤ ᱫᱩᱞᱟᱹᱲ ᱫᱚ ᱦᱩᱭᱩᱜ ᱠᱟᱱᱟ ᱜᱚ-ᱵᱟᱵᱟᱣᱟᱜ᱾ ᱩᱱᱠᱤᱱ ᱨᱟᱹᱥᱠᱟᱹ ᱨᱮ ᱫᱚᱦᱚ ᱠᱤᱱ ᱢᱮ᱾ ᱟᱨ ᱡᱩᱫᱤ ᱤᱧ ᱱᱤᱭᱟᱹ ᱠᱟᱛᱷᱟ ᱛᱮ ᱡᱟᱦᱟᱸᱭ ᱠᱚ ᱟᱯᱮ ᱫᱩᱠ ᱯᱮ ᱵᱩᱡᱷᱟᱹᱣ ᱟᱠᱟᱫ ᱠᱷᱟᱡ, ᱤᱧ ᱤᱠᱟᱹ ᱠᱟᱹᱧ ᱯᱮ᱾ ᱤᱧ ᱫᱚ ᱱᱤᱭᱟᱹ ᱟᱯᱮ ᱫᱚ ᱫᱩᱠ ᱧᱟᱢ ᱨᱮᱭᱟᱜ ᱫᱚ ᱵᱟᱹᱧ ᱢᱮᱱᱮᱫ ᱠᱟᱱ ᱛᱟᱦᱮᱸ ᱠᱟᱱᱟ᱾ ᱟᱨ ᱛᱤᱦᱤᱧ ᱫᱚ ᱟᱨ ᱤᱱᱠᱟ ᱜᱤᱧ ᱢᱮᱱᱟ, ᱟᱨ ᱢᱚᱡᱽ ᱛᱮ ᱛᱟᱦᱮᱱ ᱯᱮ ᱟᱨ ᱨᱟᱹᱥᱠᱟᱹ ᱨᱮ ᱛᱟᱦᱮᱱ ᱯᱮ᱾ ᱟᱨ ᱤᱧᱟᱹᱜ ᱪᱮᱱᱮᱞ ᱥᱟᱵᱥᱠᱨᱟᱭᱤᱵᱽ ᱯᱮ, ᱟᱨ ᱤᱱᱟᱹ ᱯᱚᱨ ᱵᱮᱞ ᱵᱟᱴᱚᱱ ᱫᱟᱵᱟᱣ ᱯᱮ᱾ ᱤᱱᱟᱹ ᱠᱷᱟᱡ ᱫᱚ ᱪᱮᱫ, ᱡᱟᱦᱟᱸ ᱛᱤᱥ ᱜᱮ ᱤᱧ ᱵᱷᱤᱰᱤᱭᱳᱧ ᱰᱟᱞᱟᱣ, ᱡᱚᱛᱚ ᱠᱷᱚᱡ ᱞᱟᱦᱟᱨᱮ ᱟᱯᱮ ᱯᱮ ᱧᱟᱢᱟ᱾ ᱟᱨ ᱜᱚ-ᱵᱟᱵᱟᱣᱟᱜ ᱫᱩᱞᱟᱹᱲ ᱫᱚ ᱟᱹᱣᱲᱤ ᱫᱚ ᱛᱤᱥ ᱜᱮ ᱵᱟᱝ ᱦᱩᱭ ᱫᱟᱲᱮᱭᱟᱜᱼᱟ᱾ ᱚᱱᱟ ᱤᱭᱟᱹᱛᱮᱧ ᱢᱮᱱᱟ ᱪᱮᱫ, ᱟᱯᱮ ᱫᱚ ᱜᱚ-ᱵᱟᱵᱟ ᱫᱩᱞᱟᱹᱲ ᱠᱚᱯᱮ᱾ ᱟᱫᱚ ᱜᱚ-ᱵᱟᱵᱟ ᱫᱚ ᱪᱮᱫ ᱠᱚ ᱪᱮᱠᱟᱭᱟ? ᱟᱵᱚ ᱠᱩᱥᱤ ᱞᱟᱹᱜᱤᱫ ᱟᱭᱢᱟ ᱠᱤᱪᱷᱩ ᱠᱚ ᱠᱟᱹᱢᱤᱭᱟ ᱩᱱᱠᱩ ᱫᱚ᱾ ᱟᱨ ᱟᱵᱚ ᱠᱩᱥᱤ ᱞᱟᱹᱜᱤᱫ ᱛᱮ ᱟᱠᱚ ᱦᱚᱸ ᱜᱤᱫᱽᱨᱟᱹ ᱞᱮᱠᱟ ᱠᱚ ᱟᱵᱚ ᱢᱚᱫᱽᱫᱷᱮ ᱨᱮᱠᱚ ᱤᱭᱟᱹ ᱵᱚᱱᱟ, ᱫᱩᱞᱟᱹᱲ ᱵᱚᱱᱟ᱾ ᱡᱮᱢᱚᱱ ᱟᱵᱚ ᱥᱚᱸᱜᱮ ᱩᱱᱠᱩ ᱟᱠᱚ ᱦᱚᱸ ᱠᱟᱹᱴᱤᱡ ᱥᱚᱢᱚᱭ ᱨᱮ ᱟᱵᱚ ᱡᱮᱢᱚᱱ ᱵᱚᱱ ᱛᱟᱦᱮᱱᱟ, ᱩᱱ ᱥᱚᱢᱚᱭᱮᱢ ᱧᱮᱞᱟ ᱡᱮ ᱟᱵᱚ ᱞᱟᱹᱜᱤᱫ ᱛᱮ ᱩᱱᱠᱩ ᱫᱚ ᱠᱟᱹᱴᱤᱡ ᱠᱟᱹᱴᱤᱡ ᱜᱤᱫᱽᱨᱟᱹ ᱞᱮᱠᱟ ᱟᱯᱮ ᱥᱚᱸᱜᱮ ᱠᱚ ᱜᱟᱛᱮᱜᱼᱟ᱾ ᱪᱮᱫᱟᱜ? ᱩᱱᱤ ᱫᱚ ᱜᱚ ᱵᱟᱵᱟ ᱫᱚ ᱛᱤᱥ ᱜᱮ ᱟᱢᱟᱜ ᱫᱩᱠ ᱫᱚ ᱵᱟᱝ ᱮ ᱧᱮᱞᱮ ᱠᱩᱥᱤᱭᱟᱜᱼᱟ᱾ ᱟᱢ ᱛᱤᱱᱟᱹᱜ ᱮᱢ ᱠᱩᱥᱤᱜᱼᱟ, ᱩᱱᱤ ᱦᱚᱸ ᱩᱱᱟᱹᱜ ᱜᱮ ᱠᱩᱥᱤᱭ ᱟᱹᱭᱠᱟᱹᱣᱟ᱾ ᱚᱱᱟ ᱤᱭᱟᱹᱛᱮ ᱢᱮᱱᱫᱟ ᱪᱮᱫ, ᱥᱟᱹᱨᱤ ᱫᱩᱞᱟᱹᱲ ᱫᱚ ᱠᱷᱟᱹᱞᱤ ᱜᱚ ᱵᱟᱵᱟᱣᱟᱜ ᱠᱟᱱᱟ᱾ ᱟᱨ ᱥᱟᱱᱟᱢ ᱫᱩᱞᱟᱹᱲ ᱨᱮᱭᱟᱜ, ᱟᱨ ᱤᱱᱟᱹ ᱯᱚᱨ ᱡᱟ ᱫᱩᱞᱟᱹᱲ ᱢᱮᱱᱟᱜ, ᱚᱱᱟ ᱨᱮᱭᱟᱜ ᱫᱚ ᱡᱟᱦᱟᱱᱟᱜ ᱜᱮᱨᱮᱱᱴᱤ ᱫᱚ ᱵᱟᱹᱱᱩᱜᱼᱟ᱾ ᱚᱱᱟ ᱤᱭᱟᱹᱛᱮᱧ ᱢᱮᱱᱫᱟ, ᱜᱚ ᱵᱟᱵᱟ ᱫᱚ ᱛᱤᱥ ᱜᱮ ᱟᱞᱚᱯᱮ ᱫᱩᱠ ᱠᱚᱣᱟ᱾ ᱢᱟ ᱛᱟᱦᱚᱞᱮ ᱛᱮᱦᱮᱧ ᱫᱚ ᱤᱱᱠᱟ ᱜᱮ, ᱡᱚᱦᱟᱨ᱾